ᱚᱠᱚᱭ ᱫᱟᱞ ᱫᱚ ᱚᱠᱚᱭ ᱦᱚᱯᱚᱱᱮᱭᱟ ᱡᱟᱱᱟᱢ ᱠᱮᱫ ᱢᱮᱭᱟ? ᱚᱠᱚᱭᱟᱜ ᱫᱟᱜ ᱛᱮᱢ ᱡᱟᱱᱟᱢ ᱞᱮᱱᱟ ᱟᱢ ᱯᱩᱞᱤᱥ ᱴᱚᱭ ᱞᱟᱡ? ᱢᱤᱰᱤᱭᱟ ᱵᱟᱞᱟ ᱫᱚ ᱞᱟᱡ ᱨᱮ ᱞᱮᱵᱮᱫ ᱛᱮᱦᱚᱸ ᱵᱟᱢ ᱜᱚᱡ ᱫᱟᱲᱮᱭᱟᱠᱚᱣᱟ, ᱵᱚᱦᱚᱜ ᱨᱮ ᱱᱟᱹᱨᱲᱤ ᱨᱮ ᱞᱮᱵᱮᱫ ᱛᱮᱦᱚᱸ ᱵᱟᱢ ᱜᱚᱡ ᱠᱚᱣᱟ, ᱛᱩᱧ ᱛᱮᱦᱚᱸ ᱵᱟᱢ ᱜᱚᱡ ᱠᱚᱣᱟ, ᱠᱟᱴᱟ ᱨᱮ ᱫᱚ ᱟᱞᱟᱝ ᱨᱮᱢ ᱞᱮᱵᱮᱫ ᱮᱠᱷᱟᱱ ᱩᱱᱤ ᱫᱚᱢ ᱜᱚᱡᱮᱭᱟ᱾ ᱟᱞᱟᱝ, ᱟᱡᱟᱜ ᱟᱞᱟᱝ, ᱚᱠᱟ ᱟᱞᱟᱝ ᱛᱮ ᱨᱚᱲ ᱠᱟᱱᱟᱭ᱾ ᱥᱟᱨᱟ ᱢᱤᱨᱥᱤᱠᱟ ᱥᱚᱝᱜᱚᱴᱷᱚᱱ ᱦᱚᱸ ᱟᱹᱲᱤᱥ ᱟᱹᱯᱟᱹᱲᱤᱥ, ᱢᱤᱰᱤᱭᱟ ᱦᱟᱜ ᱫᱚ ᱡᱷᱚᱛᱚ ᱦᱚᱲᱟᱜ ᱟᱹᱯᱟᱹᱲᱤᱥ ᱛᱟᱦᱮᱱᱟ᱾ ᱱᱩᱭᱮ ᱥᱚᱲᱟ ᱤᱧᱮ ᱯᱷᱳᱴᱳ ᱞᱤᱫᱤᱧᱟ, ᱢᱮᱱᱟ, "ᱢᱟᱨᱟᱜ ᱢᱮ ᱮᱸᱜᱟ ᱢᱮ, ᱛᱚᱜᱚᱡᱟᱢ ᱡᱤᱞ ᱫᱟᱠᱟ ᱱᱟᱜ᱾" ᱦᱮᱸ, ᱟᱨ ᱢᱤᱫ ᱦᱚᱲᱮ ᱢᱮᱱᱟ, "ᱟᱵᱚᱣᱟᱜ ᱤᱭᱟᱹ ᱥᱚᱝᱜᱚᱴᱷᱚᱱᱮ ᱯᱷᱳᱴᱳ ᱞᱮᱫ ᱱᱩᱭ ᱴᱷᱮᱲᱮ ᱜᱮ, ᱯᱤᱴᱟᱹᱣ ᱟᱠᱟᱫᱮᱭᱟ ᱠᱚ᱾" ᱦᱮᱸ, ᱟᱨ ᱢᱤᱫ ᱦᱚᱲᱮ ᱢᱮᱱᱟ, "ᱛᱚᱜᱚᱡ ᱮᱢᱟ ᱠᱚ ᱥᱟᱲᱟ, ᱤᱧᱮ ᱵᱷᱟᱭᱨᱟᱞ ᱞᱤᱫᱤᱧᱟᱭ ᱱᱩᱭ, ᱵᱮᱥ ᱞᱮᱫᱮᱭᱟ ᱠᱚ, ᱵᱟᱭ ᱜᱚᱡ ᱞᱮᱱᱟ᱾" ᱱᱚᱝᱠᱟᱱᱟᱜ ᱨᱤᱯᱳᱨᱴᱟᱨ ᱫᱚ ᱟᱹᱰᱤ ᱦᱟᱨᱠᱮᱛ᱾ ᱢᱟᱲᱟᱝ ᱠᱷᱚᱱ ᱜᱮ ᱥᱠᱨᱤᱱ ᱨᱮ ᱟᱵᱚ ᱥᱟᱞᱟᱜ ᱧᱮᱞ ᱫᱟᱲᱮᱭᱟᱭ ᱠᱟᱱᱟ ᱡᱚᱜᱽᱫᱤᱥ ᱢᱩᱨᱢᱩ ᱜᱚᱢᱠᱮ ᱢᱮᱱᱟᱜ ᱟᱠᱟᱫᱮᱭᱟ, ᱥᱟᱱᱛᱟᱲᱤ ᱨᱤᱯᱳᱨᱴᱟᱨ ᱥᱟᱶᱛᱮ ᱪᱤᱛᱨᱤ ᱟᱹᱛᱩ ᱨᱮᱱ ᱢᱟᱹᱡᱷᱤ ᱵᱟᱵᱟ᱾ ᱟᱨ ᱡᱚᱜᱽᱫᱤᱥ ᱜᱚᱢᱠᱮ ᱴᱷᱮᱱ ᱥᱤᱫᱷᱟᱹ ᱠᱩᱠᱞᱤ ᱵᱚᱱ ᱫᱚᱦᱚᱭᱟ, ᱜᱚᱢᱠᱮ, ᱨᱤᱯᱳᱨᱴᱟᱨ ᱦᱚᱸ ᱵᱟᱝ ᱠᱚ ᱵᱟᱹᱜᱤᱭᱟᱫ ᱠᱚᱣᱟ, ᱫᱟᱞᱮᱫ ᱠᱚᱣᱟ ᱠᱚ, ᱵᱟᱹᱨᱤᱭᱟᱹᱲ ᱦᱮᱢᱵᱨᱚᱢ ᱠᱚ ᱫᱟᱞ ᱠᱚᱣᱟ᱾ ᱪᱮᱫ ᱵᱤᱱ ᱢᱮᱱᱟ? ᱱᱚᱣᱟ ᱫᱚ ᱥᱟᱱᱟᱢ ᱢᱤᱨᱛᱷᱤᱠᱟ ᱨᱮᱭᱟᱜ ᱟᱹᱰᱤ ᱢᱟᱨᱟᱝ ᱫᱩᱠ ᱠᱟᱛᱷᱟ ᱠᱟᱱᱟ, ᱟᱹᱰᱤ ᱞᱟᱡᱟᱣ ᱠᱟᱛᱷᱟ ᱠᱟᱱᱟ᱾ ᱯᱨᱚᱛᱷᱚᱢ ᱥᱟᱱᱛᱟᱲᱤ ᱨᱤᱯᱳᱨᱴᱟᱨ ᱳᱰᱤᱥᱟ ᱨᱤᱱᱤᱡ ᱵᱟᱹᱨᱤᱭᱟᱹᱲ ᱦᱮᱢᱵᱨᱚᱢ ᱠᱚ ᱫᱟᱞ ᱟᱠᱟᱫᱮᱭᱟ᱾ ᱱᱚᱣᱟ ᱠᱷᱚᱱ ᱫᱩᱠ ᱠᱟᱛᱷᱟ ᱟᱨ ᱪᱮᱫ ᱦᱚᱸ ᱵᱟᱭ ᱵᱩᱡᱷᱟᱹᱣᱟ᱾ ᱱᱚᱣᱟ ᱨᱤᱯᱳᱨᱴᱟᱨ ᱠᱷᱟᱹᱛᱤᱨ ᱫᱤᱛᱤᱭᱚ ᱵᱤᱥᱥᱚ ᱡᱩᱫᱽᱫᱷᱚ ᱦᱩᱭ ᱞᱮᱱᱟ, ᱠᱷᱟᱹᱞᱤ ᱢᱤᱰᱤᱭᱟ ᱠᱷᱟᱹᱛᱤᱨ ᱵᱤᱥᱥᱚ ᱡᱩᱫᱽᱫᱷᱚ ᱦᱩᱭ ᱞᱮᱱᱟ, ᱤᱱᱟᱹᱜ ᱫᱚ ᱵᱟᱝᱟ᱾ ᱛᱚ ᱢᱤᱫᱴᱤᱡ ᱦᱩᱭᱩᱜᱼᱟ, ᱱᱚᱝᱠᱟ ᱟᱱᱫᱳᱞᱚᱱ ᱦᱩᱭᱩᱜᱼᱟ᱾ ᱦᱚᱞᱟ ᱮᱢᱯᱤ ᱱᱚᱵᱚᱧ ᱯᱷᱳᱱ ᱟᱫᱮ ᱛᱟᱦᱮᱸᱫ, ᱫᱤᱞᱞᱤ ᱨᱮ ᱛᱟᱦᱮᱸ ᱠᱟᱱᱟᱭ, ᱢᱮᱛᱟᱭ ᱠᱟᱹᱱᱟᱹᱧ, "ᱫᱟᱫᱟ, ᱪᱮᱫ ᱞᱮᱠᱟ ᱠᱷᱚᱵᱚᱨ? ᱢᱤᱫ ᱵᱟᱹᱨᱤᱭᱟᱹᱲ ᱦᱮᱢᱵᱨᱚᱢ ᱠᱚ ᱫᱟᱞ ᱟᱠᱟᱫᱮᱭᱟ, ᱪᱮᱫ ᱮᱢ ᱵᱩᱡᱷᱟᱹᱣᱟ?" ᱩᱱᱤ ᱢᱮᱱᱮᱫᱼᱟᱭ, "ᱟᱞᱮᱭᱟᱜ ᱯᱚᱨᱤᱵᱟᱨ ᱨᱮ ᱨᱩᱣᱟᱹᱜ ᱠᱷᱟᱹᱛᱤᱨ ᱢᱮᱱᱟᱜ ᱞᱮᱭᱟ ᱫᱤᱞᱞᱤ ᱨᱮ, ᱛᱚ ᱢᱮᱱᱮᱫᱼᱟᱭ ᱟᱢ ᱥᱟᱞᱟᱜ ᱟᱹᱰᱤ ᱞᱚᱜᱚᱱᱤᱧ ᱯᱷᱳᱱ ᱨᱩᱣᱟᱹᱲᱟ᱾" ᱯᱷᱳᱱ ᱟᱫᱮ ᱛᱟᱦᱮᱱᱤᱧ ᱥᱟᱸᱜᱮ ᱥᱟᱝ, ᱟᱫᱚ ᱱᱤᱛ ᱦᱚᱸ ᱵᱟᱭ ᱯᱷᱳᱱ ᱟᱠᱟᱫᱼᱟ᱾ ᱱᱚᱣᱟ ᱠᱷᱚᱱ ᱫᱩᱠ ᱠᱟᱛᱷᱟ ᱟᱨ ᱪᱮᱫ ᱢᱮᱱᱟᱜᱼᱟ? ᱟᱹᱵᱤᱱ ᱧᱮᱞ ᱵᱤᱱ, ᱵᱤᱡᱮᱯᱤ ᱥᱚᱨᱠᱟᱨ, ᱦᱮᱞᱳ᱾ ᱨᱤᱯᱳᱨᱴᱟᱨ ᱮ ᱢᱮᱱᱮᱜᱼᱟ, ᱟᱹᱵᱤᱱ ᱞᱟᱹᱭ ᱧᱮᱞ ᱮᱢᱮᱜᱼᱟ, ᱚᱸᱰᱮ ᱫᱚ ᱤᱧ ᱫᱚ ᱨᱤᱯᱳᱨᱴᱟᱨ ᱠᱟᱹᱱᱟᱹᱧ, ᱢᱤᱰᱤᱭᱟ ᱵᱟᱞᱟ ᱠᱟᱹᱱᱟᱹᱧ, ᱢᱤᱰᱤᱭᱟ ᱵᱟᱞᱟ, ᱮᱱ ᱨᱮᱦᱚᱸ ᱱᱩᱠᱩ ᱵᱟᱠᱚ ᱟᱸᱡᱚᱢ ᱞᱮᱫᱟ᱾ ᱮᱵᱷᱤᱰᱮᱱᱥ ᱮ ᱠᱚᱞᱮᱠᱴ ᱵᱟᱠᱚ ᱟᱸᱡᱚᱢ ᱞᱟᱜᱼᱟ᱾ ᱵᱟᱠᱚ ᱟᱸᱡᱚᱢ ᱞᱟᱜᱼᱟ᱾ ᱱᱚᱣᱟ ᱨᱮᱭᱟᱜ ᱯᱚᱨᱤᱬᱟᱢ, ᱱᱚᱣᱟ ᱨᱮᱭᱟᱜ ᱯᱚᱨᱤᱬᱟᱢ ᱯᱩᱞᱤᱥ ᱵᱟᱞᱟ ᱦᱚᱸᱠᱚ ᱵᱷᱳᱜᱟ, ᱱᱚᱣᱟ ᱨᱮᱭᱟᱜ ᱯᱚᱨᱤᱬᱟᱢ ᱥᱚᱨᱠᱟᱨ ᱦᱚᱸᱭ ᱵᱷᱳᱜᱟ, ᱱᱚᱣᱟ ᱫᱚ ᱱᱤᱦᱟᱹᱛᱤ ᱵᱷᱳᱜᱟᱭ, ᱟᱨ ᱯᱩᱪᱩᱡ ᱫᱚ ᱵᱟᱝᱟ᱾ ᱦᱮᱸ, ᱵᱤᱥᱥᱚ ᱡᱩᱫᱽᱫᱷᱚ, ᱯᱨᱚᱛᱷᱚᱢ ᱵᱤᱥᱥᱚ ᱡᱩᱫᱽᱫᱷᱚ ᱚᱠᱟ ᱞᱮᱠᱟ ᱨᱮ ᱦᱩᱭ ᱞᱮᱱᱟ? ᱫᱤᱛᱤᱭᱚ ᱵᱤᱥᱥᱚ ᱡᱩᱫᱽᱫᱷᱚ ᱫᱚ ᱚᱱᱞᱤ ᱢᱤᱰᱤᱭᱟ ᱠᱷᱟᱹᱛᱤᱨ, ᱚᱱᱞᱤ ᱢᱤᱰᱤᱭᱟ ᱠᱷᱟᱹᱛᱤᱨ ᱜᱮ ᱵᱚᱱᱫ ᱟᱠᱟᱱᱟ᱾ ᱟᱹᱵᱤᱱ ᱧᱮᱞ ᱵᱤᱱ, ᱱᱚᱣᱟ ᱨᱮᱭᱟᱜ ᱞᱚᱠᱠᱷᱚᱱ ᱦᱚᱸ ᱢᱮᱱᱟᱜᱼᱟ᱾ ᱛᱮᱦᱮᱧ ᱡᱩᱫᱤ ᱥᱳᱥᱟᱞ ᱢᱤᱰᱤᱭᱟ ᱠᱷᱟᱹᱛᱤᱨ ᱛᱮᱦᱮᱧ ᱱᱚᱵᱤᱱᱮ ᱚᱴᱟᱝ ᱟᱠᱟᱱᱟ, ᱥᱳᱥᱟᱞ ᱢᱤᱰᱤᱭᱟ ᱠᱷᱟᱹᱛᱤᱨ ᱛᱮᱦᱮᱧ ᱱᱩᱭ ᱥᱚᱨᱠᱟᱨ ᱦᱚᱸᱭ ᱚᱴᱟᱝᱚᱜᱼᱟ, ᱢᱳᱦᱚᱱ ᱢᱟᱹᱡᱷᱤ ᱦᱚᱸ᱾ ᱱᱩᱱᱟᱹᱜ ᱱᱟᱦᱟᱪᱟᱨ, ᱚᱸᱰᱮ ᱛᱤᱱᱟᱹᱜ ᱦᱚᱲ ᱥᱟᱱᱛᱟᱲ ᱠᱚ ᱞᱟᱜᱟᱣ ᱦᱚᱪᱚᱜ ᱠᱟᱱᱟ, ᱥᱚᱢᱚᱨᱛᱷᱚᱱ, ᱦᱟᱱᱟ ᱴᱚᱞᱟ ᱯᱟᱦᱴᱟ ᱥᱚᱢᱚᱨᱛᱷᱚᱱ ᱢᱮᱱᱟᱜᱼᱟ ᱛᱤᱱᱟᱹᱜ, ᱟᱨ ᱱᱟᱛᱮᱱᱟᱜ ᱥᱚᱢᱚᱨᱛᱷᱚᱱ ᱫᱚ ᱵᱟᱹᱱᱩᱜᱼᱟ᱾ ᱚᱱᱟ ᱠᱷᱟᱛᱟ ᱫᱚ ᱡᱮᱢᱚᱱ ᱟᱫ ᱮᱱᱟ᱾ ᱱᱚᱣᱟ ᱠᱷᱚᱱ ᱞᱟᱡᱟᱣ ᱯᱟᱲᱟ ᱟᱨ ᱪᱮᱫ ᱢᱮᱱᱟᱜᱼᱟ? ᱛᱚ ᱚᱸᱰᱮ ᱜᱩᱞᱤ ᱠᱟᱱᱰ ᱦᱩᱭ ᱦᱚᱪᱚᱱᱚᱜ, ᱦᱮᱸ, ᱨᱩᱝᱴᱟᱹ ᱨᱮ ᱚᱸᱰᱮ ᱜᱩᱞᱤ ᱠᱟᱱᱰ ᱦᱩᱭ ᱦᱚᱪᱚ᱾ ᱚᱱᱟ ᱨᱟᱭᱨᱚᱝᱯᱩᱨ ᱠᱷᱚᱱ ᱜᱮ ᱨᱟᱥᱴᱨᱚᱯᱚᱛᱤ, ᱦᱮᱸ ᱪᱮ, ᱱᱚᱵᱚᱪᱚᱨᱚᱱ ᱢᱟᱹᱡᱷᱤ ᱨᱟᱭᱨᱚᱝᱯᱩᱨ ᱨᱤᱱᱤᱡ ᱜᱮ ᱥᱟᱱᱛᱟᱲ ᱢᱩᱠᱷᱭᱚᱢᱚᱱᱛᱨᱤ᱾ ᱟᱨ ᱥᱟᱱᱛᱟᱲ ᱜᱮ ᱱᱚᱝᱠᱟ ᱠᱚ ᱫᱟᱞ ᱛᱚᱞ ᱠᱟᱛᱮ ᱦᱟᱥᱟ ᱠᱚ ᱨᱮᱡᱮᱫ ᱠᱚᱣᱟ᱾ ᱚᱱᱟᱜᱮ ᱱᱚᱜᱼᱚ ᱱᱚᱣᱟ ᱡᱤᱱᱤᱥ ᱦᱩᱭᱩᱜ ᱠᱟᱱᱟ, ᱚᱸᱰᱮ ᱢᱳᱦᱚᱱ ᱪᱚᱨᱚᱬ ᱢᱟᱹᱡᱷᱤᱭᱟᱜ ᱱᱟᱹᱭᱦᱟᱹᱨ ᱠᱟᱱᱟ ᱚᱱᱟ ᱱᱤᱨᱵᱟᱪᱚᱱ, ᱵᱟᱝ ᱫᱚ ᱟᱸᱡᱚᱢ ᱟᱠᱟᱫᱟᱹᱧ, ᱚᱱᱟ ᱡᱟᱭᱜᱟ ᱨᱤᱱᱤᱡ ᱨᱤᱯᱳᱨᱴᱟᱨ ᱠᱚ ᱫᱟᱞ ᱠᱮᱫᱮᱭᱟ᱾ ᱟᱯᱮ ᱞᱟᱹᱭᱩᱜ ᱠᱟᱱᱟᱭ, ᱟᱭᱰᱤ ᱫᱮᱠᱷᱟᱣᱮᱫ ᱛᱟᱦᱮᱱᱟ, ᱤᱧ ᱫᱚ ᱨᱤᱯᱳᱨᱴᱟᱨ ᱠᱟᱱᱟ, ᱢᱮᱱᱟ ᱠᱤᱥᱚ ᱢᱤᱰᱤᱭᱟ ᱢᱮ ᱫᱮᱠᱷᱟᱣᱪᱩ, ᱯᱤᱴᱟᱣ ᱢᱮ, ᱯᱩᱞᱤᱥ ᱵᱟᱞᱟ ᱠᱚ ᱨᱚᱯᱚᱲ ᱠᱟᱱᱟ, ᱠᱤᱥᱚ ᱢᱤᱰᱤᱭᱟ, ᱢᱤᱰᱤᱭᱟᱭ ᱞᱟᱹᱭ ᱠᱮᱭᱟ ᱠᱚᱢ ᱥᱮ ᱠᱚᱢ ᱵᱟᱯᱮ ᱥᱮᱯᱮᱭᱟ, ᱠᱤᱱᱛᱩ ᱥᱟᱱᱛᱟᱲ ᱜᱤᱫᱽᱨᱟᱹ ᱠᱟᱱᱟᱭ ᱢᱮᱱᱛᱮ ᱛᱮᱦᱮᱧ ᱟᱵᱚ ᱳᱰᱤᱥᱟ ᱨᱮᱱ ᱥᱟᱱᱛᱟᱲ ᱢᱤᱰᱤᱭᱟ, ᱤᱭᱩᱴᱩᱵᱚᱨ, ᱤᱧ ᱱᱮᱦᱚᱨ ᱠᱚᱣᱟᱹᱧ, ᱢᱤᱫᱴᱤᱡ ᱢᱤᱰᱤᱭᱟ ᱜᱤᱫᱽᱨᱟᱹ ᱠᱚ ᱫᱟᱞ ᱟᱠᱟᱫᱮᱭᱟ, ᱱᱚᱣᱟ ᱞᱟᱹᱜᱤᱫ ᱟᱱᱫᱳᱞᱚᱱ ᱫᱚ ᱟᱹᱰᱤ ᱞᱚᱜᱚᱱ ᱠᱚᱨᱟᱣ ᱫᱚᱨᱠᱟᱨ᱾ ᱤᱧ ᱟᱹᱵᱤᱱᱤᱧ ᱞᱟᱹᱭ ᱟᱹᱵᱤᱱ ᱠᱟᱱᱟ, ᱤᱧ ᱦᱚᱸ ᱢᱤᱫ ᱪᱟᱹᱥᱤ ᱠᱟᱹᱱᱟᱹᱧ, ᱱᱤᱛᱚᱜ ᱵᱟᱹᱫᱽ ᱨᱮ ᱪᱟᱥ ᱵᱟᱹᱜᱤ ᱠᱟᱛᱮ ᱵᱟᱨᱤᱯᱚᱫᱟ ᱮᱥᱯᱤ ᱫᱮᱠᱷᱟᱭᱮᱭᱟ ᱱᱟᱦᱟᱜ, ᱵᱟᱨᱤᱯᱚᱫᱟ ᱮᱥᱯᱤᱧ ᱫᱮᱠᱷᱟᱭᱮᱭᱟ ᱟᱨ ᱚᱞ ᱠᱟᱛᱮᱧ ᱮᱢᱟᱭᱟ, ᱪᱮᱫ ᱯᱚᱫᱚᱠᱷᱮᱯ ᱮ ᱤᱫᱤᱭᱮᱫᱼᱟ᱾ ᱡᱩᱫᱤ ᱪᱮᱫ ᱦᱚᱸ ᱯᱚᱫᱚᱠᱷᱮᱯ ᱵᱟᱭ ᱤᱫᱤᱭᱟ, ᱮᱱᱠᱷᱟᱱ ᱤᱧ ᱥᱩᱢᱩᱝ ᱦᱚᱸ ᱪᱟᱞᱟᱣ ᱠᱟᱛᱮ ᱠᱚᱞᱮᱠᱴᱚᱨ ᱚᱯᱷᱤᱥ ᱨᱤᱧ ᱫᱷᱟᱨᱱᱟᱭᱟ᱾ ᱡᱮᱦᱮᱛᱩ ᱥᱟᱱᱛᱟᱲ ᱠᱚᱲᱟ ᱡᱮ ᱢᱤᱫᱴᱟᱝ ᱢᱤᱰᱤᱭᱟᱭ ᱫᱟᱞ ᱦᱚᱪᱚ ᱟᱠᱟᱱᱟ, ᱱᱚᱣᱟ ᱞᱟᱹᱜᱤᱫ ᱥᱟᱯᱳᱨᱴ ᱢᱟ ᱵᱟᱝ ᱟᱠᱚ ᱚᱠᱚᱭ ᱦᱚᱸ, ᱡᱟᱦᱟᱸ ᱵᱩᱡᱷᱟᱹᱜ ᱠᱟᱱᱟ, ᱚᱠᱟᱨᱮ ᱡᱟᱨᱯᱟ ᱚᱯᱟᱨᱟ, ᱚᱠᱟᱨᱮ ᱰᱟᱹᱸᱰᱤᱭᱟᱹ ᱮᱱᱮᱡ ᱠᱚᱢᱯᱤᱴᱤᱥᱚᱱ, ᱵᱟᱠᱷᱟᱱ ᱫᱚ ᱵᱷᱤᱰᱤᱭᱳ, ᱥᱟᱱᱛᱟᱲ ᱠᱚᱲᱟ ᱚᱱᱟ ᱨᱮᱜᱮ ᱵᱚ ᱵᱟᱹᱭ ᱟᱠᱟᱱᱟ ᱡᱚᱛᱚ ᱦᱚᱲ᱾ ᱠᱤᱱᱛᱩ ᱱᱚᱣᱟ ᱟᱹᱵᱤᱱ ᱵᱤᱱ ᱰᱤᱠᱞᱮᱭᱟᱨᱟ, ᱫᱮᱞᱟ ᱵᱚᱱ ᱨᱟᱥᱛᱟ ᱵᱚ ᱨᱩᱠᱚᱭᱟ, ᱵᱟᱝ ᱟᱠᱚ᱾ ᱫᱮᱞᱟ ᱵᱚᱱ ᱠᱚᱞᱮᱠᱴᱚᱨ ᱚᱯᱷᱤᱥ ᱵᱚ ᱜᱷᱮᱨᱟᱭᱟ, ᱵᱟᱝ ᱟᱠᱚ᱾ ᱥᱚᱝᱜᱚᱴᱷᱚᱱ ᱦᱚᱸ, ᱛᱤᱱᱟᱹᱜ ᱜᱟᱱ ᱥᱚᱝᱜᱚᱴᱷᱚᱱ ᱦᱚᱸ ᱟᱹᱲᱤᱥ ᱟᱹᱯᱟᱹᱲᱤᱥ, ᱢᱤᱰᱤᱭᱟ ᱦᱟᱜ ᱫᱚ ᱡᱷᱚᱛᱚ ᱦᱚᱲᱟᱜ ᱟᱹᱯᱟᱹᱲᱤᱥ ᱛᱟᱦᱮᱱᱟ᱾ ᱱᱩᱭᱟ ᱥᱚᱲᱟ ᱤᱧᱮ ᱯᱷᱚᱴᱚ ᱞᱤᱫᱤᱧᱟ, ᱢᱮᱱᱟ, "ᱢᱟᱨᱟᱜ ᱢᱮ ᱮᱸᱜᱟ, ᱟᱢᱮᱢ ᱛᱚᱜᱚᱡᱟᱢ ᱡᱤᱞ ᱫᱟᱠᱟ ᱱᱟᱜ᱾" ᱦᱮᱸ, ᱟᱨ ᱢᱤᱫ ᱦᱚᱲᱮ ᱢᱮᱱᱟ, ᱟᱵᱚᱣᱟᱜ ᱤᱭᱟᱹ ᱥᱚᱝᱜᱚᱴᱷᱚᱱᱮ ᱯᱷᱚᱴᱚ ᱞᱮᱫ ᱱᱩᱭ ᱴᱷᱮᱲᱮ ᱜᱮ ᱯᱤᱴᱟᱹᱣ ᱟᱠᱟᱫᱮᱭᱟ ᱠᱚ᱾ ᱦᱮᱸ, ᱟᱨ ᱢᱤᱫ ᱦᱚᱲᱮ ᱢᱮᱱᱟ, "ᱛᱚᱜᱚᱡ ᱮᱢᱟ ᱠᱚ ᱥᱟᱲᱟ, ᱤᱧᱮ ᱵᱷᱟᱭᱨᱟᱞ ᱞᱤᱫᱤᱧᱟᱭ ᱱᱩᱭ, ᱵᱮᱥ ᱞᱮᱫᱮᱭᱟ ᱠᱚ, ᱵᱟᱭ ᱜᱚᱡ ᱞᱮᱱᱟ᱾" ᱱᱚᱝᱠᱟᱱᱟᱜ ᱨᱤᱯᱳᱨᱴᱟᱨ ᱫᱚ ᱟᱹᱰᱤ ᱦᱟᱨᱠᱮᱛ᱾ ᱢᱟᱲᱟᱝ ᱠᱷᱚᱱ ᱜᱤᱧ ᱞᱟᱹᱭᱟ, ᱨᱤᱯᱳᱨᱴᱟᱨ ᱞᱟᱹᱜᱤᱫ ᱥᱚᱦᱚᱡ ᱫᱚ ᱪᱤᱞᱤ ᱦᱚᱸ ᱵᱟᱹᱱᱩᱜ ᱠᱚᱣᱟ᱾ ᱮᱱ ᱨᱮᱦᱚᱸ ᱡᱮᱦᱮᱛᱩ ᱞᱤᱴᱟᱹ ᱜᱚᱸᱥᱟᱭ ᱠᱟᱱᱟ ᱵᱚ, ᱞᱤᱴᱟᱹ ᱜᱚᱸᱥᱟᱭ ᱦᱚᱸᱵᱚ ᱠᱟᱢᱟᱭᱟ ᱡᱤᱣᱤ ᱟᱞᱟᱭ ᱠᱟᱛᱮ᱾ ᱱᱚᱰᱮ ᱠᱷᱚᱱ ᱵᱟᱹᱨᱭᱟᱹᱲ ᱜᱚᱢᱠᱮ ᱡᱟᱦᱟᱸ ᱠᱚ ᱚᱥᱩᱵᱤᱫᱷᱟ ᱟᱠᱟᱫᱮᱭᱟ, ᱟᱞᱚᱭ ᱟᱹᱲᱤᱥᱚᱜ ᱢᱟ᱾ ᱡᱚᱛᱚ ᱢᱤᱰᱤᱭᱟᱧ ᱱᱮᱦᱚᱨ ᱠᱚᱣᱟ, ᱟᱹᱵᱤᱱᱟᱜ ᱥᱳᱥᱟᱞ ᱢᱤᱰᱤᱭᱟ ᱢᱤᱰᱤᱭᱟ ᱛᱮ ᱟᱵᱚ ᱠᱚᱢ ᱥᱮ ᱠᱚᱢ ᱚᱞ ᱵᱚ ᱮᱢᱟᱭᱟ᱾ ᱡᱷᱚᱛᱚ ᱦᱚᱲ ᱢᱮᱥᱮᱡᱽ ᱟᱠᱚᱣᱟᱹᱧ, ᱚᱠᱚᱭ ᱦᱤᱡᱩᱜᱼᱟ ᱯᱮ ᱵᱟᱯᱮ ᱦᱤᱡᱩᱜᱼᱟ ᱚᱱᱟ ᱫᱚ ᱟᱯᱮ ᱯᱮ ᱵᱟᱲᱟᱭᱟ᱾ ᱵᱟᱨᱤᱯᱚᱫᱟᱧ ᱪᱟᱞᱟᱜᱼᱟ, ᱮᱥᱯᱤᱧ ᱮᱢᱟᱭᱟ, ᱮᱥᱯᱤ ᱪᱮᱫ ᱮ ᱢᱮᱱᱮᱜᱼᱟ, ᱮᱥᱯᱤ, ᱠᱚᱞᱮᱠᱴᱚᱨ ᱚᱯᱷᱤᱥ, ᱩᱱᱤ ᱦᱚᱸ ᱚᱞ ᱠᱟᱛᱮ ᱮᱢ ᱦᱩᱭᱩᱜᱼᱟ᱾ ᱵᱟᱠᱷᱟᱱ ᱮᱠᱞᱟ ᱨᱮᱦᱚᱸ ᱫᱷᱟᱨᱱᱟ ᱦᱩᱭᱩᱜᱼᱟ᱾ ᱟᱫᱚ ᱤᱧ ᱢᱟ, ᱤᱧᱟᱹᱜ ᱫᱚ ᱟᱨ ᱪᱮᱫ, ᱟᱯᱱᱟᱨ ᱫᱚ ᱪᱮᱫ ᱮᱠᱞᱟ ᱛᱮᱫᱚᱢ ᱪᱤᱠᱟᱹ ᱫᱟ? ᱚᱠᱚᱭ ᱜᱚᱲᱚ ᱟᱢᱟ ᱵᱟᱹᱵᱩ? ᱚᱠᱚᱭ ᱦᱚᱸ ᱵᱟᱠᱚ ᱜᱚᱲᱚᱣᱟ ᱱᱚᱣᱟ ᱵᱟᱠᱷᱨᱟ, ᱡᱟᱦᱟᱸ ᱵᱟᱲᱟᱭᱚᱜ ᱠᱟᱱᱟ᱾ ᱮᱱ ᱨᱮᱦᱚᱸᱧ ᱱᱮᱦᱚᱨ ᱯᱮᱭᱟ, ᱜᱚᱨᱚᱡᱽ ᱢᱮᱱᱟᱜ ᱠᱷᱟᱱ ᱫᱚ ᱵᱟᱹᱨᱭᱟᱹᱲ ᱟᱲᱟᱜ ᱠᱷᱟᱹᱛᱤᱨ ᱠᱚᱢ ᱥᱮ ᱠᱚᱢ ᱟᱱᱫᱳᱞᱚᱱ ᱫᱚᱨᱠᱟᱨ᱾ ᱨᱟᱡᱽ ᱨᱟᱥᱛᱟ ᱵᱚ ᱟᱠᱚᱴᱟ, ᱱᱚᱣᱟ ᱠᱚ ᱤᱡᱽᱡᱚᱛ ᱠᱟᱱᱟ, ᱢᱤᱫᱴᱟᱝ ᱟᱹᱫᱤᱵᱟᱹᱥᱤᱭᱟᱜ ᱟᱹᱰᱤ ᱢᱟᱨᱟᱝ ᱤᱡᱽᱡᱚᱛ ᱠᱟᱱᱟ᱾ ᱦᱮᱸ, ᱟᱯᱮ ᱫᱚ ᱨᱩᱝᱴᱟᱹ ᱥᱚᱨᱠᱟᱨ ᱯᱮ ᱤᱫᱤᱭᱟᱯᱮ, ᱪᱤᱠᱟᱹᱭᱟᱯᱮ, ᱚᱱᱟ ᱫᱚ ᱫᱩᱛᱤᱭᱚ ᱯᱟᱴᱷᱚ᱾ ᱱᱩᱭ ᱢᱤᱫᱴᱟᱝ ᱱᱤᱨᱤᱦᱚ ᱜᱤᱫᱽᱨᱟᱹ ᱵᱟᱥᱠᱮ ᱫᱟᱠᱟ ᱢᱩᱱᱜᱟᱹ ᱟᱲᱟᱜ ᱡᱚᱢ ᱠᱟᱛᱮ ᱪᱟᱞᱟᱣ ᱟᱠᱟᱱᱟᱭ, ᱩᱱᱤ ᱢᱤᱫᱴᱟᱝ ᱯᱮ ᱫᱟᱞᱮᱭᱟ᱾ ᱦᱮᱸ, ᱚᱱᱟ ᱫᱚ ᱡᱟᱦᱟᱸ ᱨᱮᱦᱚᱸ ᱢᱤᱰᱤᱭᱟ ᱠᱟᱱᱟᱭ ᱥᱮ, ᱚᱱᱟ ᱯᱮ ᱫᱟᱞᱮᱭᱟ, ᱢᱤᱫᱴᱟᱝ ᱜᱟᱱᱚᱜᱼᱟ? ᱟᱡ ᱡᱮᱦᱮᱛᱩ ᱯᱷᱳᱴᱳᱭ ᱩᱴᱷᱟᱹᱣᱮᱫ ᱛᱟᱦᱮᱱ, ᱞᱟᱹᱭᱮᱫ ᱜᱮᱭᱟᱭ ᱢᱤᱰᱤᱭᱟ ᱵᱟᱞᱟ ᱠᱟᱹᱱᱟᱹᱧ, ᱢᱮᱱᱠᱷᱟᱱ ᱚᱱᱟ ᱛᱮᱜᱮ ᱟᱡ ᱫᱚ ᱵᱤᱥᱛᱤ ᱠᱚ ᱫᱟᱞ ᱠᱮᱫᱟ᱾ ᱟᱫ ᱵᱟᱫ ᱚᱱᱟ ᱛᱮᱜᱮ, ᱦᱮᱸ, ᱟᱠᱚ ᱠᱚ ᱢᱮᱱᱮᱫᱼᱟ ᱫᱟᱞ ᱢᱩᱪᱟᱹᱫ ᱠᱚᱣᱟ ᱵᱚ᱾ ᱢᱤᱰᱤᱭᱟ ᱫᱚᱵᱚ ᱫᱟᱞ ᱢᱩᱪᱟᱹᱫ ᱠᱚᱣᱟ, ᱫᱟᱞ ᱠᱚ ᱢᱟᱲᱟᱝ ᱠᱷᱚᱱᱤᱧ ᱢᱮᱱᱮᱫᱼᱟ᱾ ᱢᱤᱰᱤᱭᱟ ᱵᱟᱞᱟ ᱫᱚ ᱞᱟᱡ ᱨᱮ ᱞᱮᱵᱮᱫ ᱛᱮᱦᱚᱸ ᱵᱟᱢ ᱜᱚᱡ ᱫᱟᱲᱮᱭᱟᱠᱚᱣᱟ, ᱵᱚᱦᱚᱜ ᱨᱮ ᱱᱟᱹᱨᱲᱤ ᱨᱮ ᱞᱮᱵᱮᱫ ᱛᱮᱦᱚᱸ ᱵᱟᱢ ᱜᱚᱡ ᱠᱚᱣᱟ, ᱛᱩᱧ ᱛᱮᱦᱚᱸ ᱵᱟᱢ ᱜᱚᱡ ᱠᱚᱣᱟ, ᱠᱟᱴᱟ ᱨᱮ ᱫᱚ ᱟᱞᱟᱝ ᱨᱮᱢ ᱞᱮᱵᱮᱫ ᱮᱠᱷᱟᱱ ᱩᱱᱤ ᱫᱚᱢ ᱜᱚᱡᱮᱭᱟ᱾ ᱟᱞᱟᱝ, ᱟᱡᱟᱜ ᱟᱞᱟᱝ, ᱚᱠᱟ ᱟᱞᱟᱝ ᱛᱮ ᱨᱚᱲ ᱠᱟᱱᱟᱭ, ᱥᱟᱨᱟ ᱢᱤᱨᱛᱷᱤᱠᱟ ᱠᱚ ᱟᱸᱡᱚᱢᱮᱭᱟ, ᱮᱱᱠᱷᱟᱱᱮᱢ ᱡᱚᱵᱚᱛ ᱫᱟᱲᱮᱭᱟᱭᱟ᱾ ᱢᱟ ᱟᱞᱟᱝ ᱨᱮ ᱞᱮᱵᱮᱫ ᱮᱯᱮ, ᱫᱟᱞᱮ ᱯᱮ᱾ ᱦᱮᱸ, ᱱᱚᱣᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱟᱨ ᱡᱟᱦᱟᱸ ᱞᱮᱠᱟ ᱨᱮᱜᱮ ᱱᱮᱭᱟᱭ ᱵᱚ ᱮᱢ ᱦᱚᱪᱚ᱾ ᱢᱮᱱᱮᱫ ᱞᱤᱧ, ᱡᱟᱦᱟᱸ ᱞᱮᱠᱟ ᱱᱚᱰᱮ ᱧᱮᱞ ᱵᱤᱱ, ᱵᱤᱡᱮᱰᱤ ᱥᱚᱨᱠᱟᱨ ᱛᱟᱦᱮᱸ ᱠᱟᱱᱟ, ᱡᱟᱦᱟᱸ ᱜᱮ ᱚᱸᱰᱮ ᱯᱞᱟᱱᱴ ᱮ ᱵᱟᱹᱭᱥᱟᱹᱣᱮᱫ ᱛᱟᱦᱮᱸᱫ ᱟᱨ ᱞᱟᱜᱟ ᱠᱚᱣᱟ ᱢᱮᱱᱛᱮ ᱟᱡ ᱦᱚᱸ ᱢᱤᱫᱴᱟᱝ ᱪᱚᱠᱨᱟᱱᱛᱚᱭ ᱪᱟᱹᱞᱩ ᱞᱮᱫᱼᱟ᱾ ᱢᱮᱱᱠᱷᱟᱱ ᱥᱚᱨᱠᱟᱨ ᱮ ᱵᱚᱫᱚᱞ ᱮᱱᱟ, ᱮᱱᱛᱮ ᱨᱮᱦᱚᱸ ᱱᱤᱛᱚᱝ ᱢᱟ ᱫᱟᱞ ᱛᱚᱞ ᱠᱟᱛᱮ ᱦᱟᱥᱟ ᱨᱮᱡ ᱞᱟᱹᱜᱤᱫ ᱢᱤᱫᱴᱟᱝ ᱮ ᱠᱩᱨᱩᱢᱩᱴᱩᱭᱮᱫ᱾ ᱟᱨ ᱚᱸᱰᱮ ᱢᱤᱰᱤᱭᱟ ᱵᱟᱞᱟ ᱠᱩᱨᱩᱢᱩᱴᱩᱭᱮᱫ ᱜᱮᱭᱟ᱾ ᱡᱮᱛᱮᱭ ᱫᱟᱞ ᱥᱟᱢᱴᱟᱣᱮᱫ ᱠᱚᱣᱟ᱾ ᱵᱟᱝᱟ, ᱩᱱᱠᱩ ᱟᱨᱦᱚᱸ ᱱᱚᱣᱟ ᱫᱚ ᱚᱱᱟ ᱟᱹᱛᱩ ᱨᱮ ᱨᱩᱝᱴᱟᱹ ᱨᱤᱱ ᱟᱹᱛᱩ ᱦᱚᱲ ᱠᱚ ᱛᱤᱥ ᱦᱚᱸ ᱱᱚᱣᱟ ᱫᱚ ᱟᱞᱚ ᱠᱚ ᱵᱚᱱᱫ ᱢᱟ᱾ ᱤᱧᱤᱧ ᱢᱮᱱᱮᱜᱼᱟ, ᱤᱧ ᱠᱷᱚᱵᱚᱨ ᱵᱟᱹᱧ ᱵᱟᱰᱟᱭ ᱛᱟᱦᱮᱸᱫ, ᱤᱧ ᱫᱩᱧ ᱪᱟᱞᱟᱣ ᱠᱚᱜᱼᱟ, ᱤᱧ ᱫᱚᱠᱚ ᱜᱚᱡᱤᱧ ᱨᱮᱦᱚᱸ, ᱤᱧ ᱫᱚ ᱞᱤᱴᱟᱹ ᱜᱚᱸᱥᱟᱭ ᱢᱟᱨᱟᱝ ᱵᱩᱨᱩ ᱴᱷᱮᱱᱤᱧ ᱟᱞᱟᱭ ᱟᱠᱟᱜᱼᱟ, ᱤᱧ ᱠᱚ ᱜᱚᱡᱤᱧ ᱢᱟ, ᱮᱱ ᱨᱮᱦᱚᱸ ᱚᱱᱟ ᱨᱩᱝᱴᱟᱹ ᱫᱚ ᱵᱟᱵᱚᱱ ᱮᱢᱟ ᱠᱚᱣᱟ᱾ ᱤᱧ ᱪᱟᱞᱟᱜ ᱟᱹᱧ, ᱡᱩᱫᱤ ᱦᱩᱱᱟᱹᱝ ᱠᱚ ᱯᱷᱳᱱ ᱟᱹᱫᱤᱧ ᱠᱷᱟᱱ, ᱱᱤᱦᱟᱹᱛᱤᱧ ᱪᱟᱞᱟᱣ ᱠᱚᱜᱼᱟ᱾ ᱠᱟᱨᱚᱱ ᱢᱮᱥᱮᱡᱽ ᱵᱟᱹᱧ ᱧᱟᱢ ᱞᱮᱫ ᱛᱟᱦᱮᱸᱫ, ᱱᱟᱥᱮᱱᱟᱜ ᱢᱮᱥᱮᱡᱽ ᱨᱮᱦᱚᱸ ᱠᱚ ᱟᱲᱟᱜ ᱞᱮᱫ ᱠᱷᱟᱱ ᱪᱟᱞᱟᱣ ᱠᱚᱜᱼᱟ ᱦᱩᱱᱟᱹᱝ᱾ ᱦᱮᱸ, ᱤᱧ ᱦᱚᱸ ᱫᱟᱞ, ᱟᱨ ᱱᱤᱛᱚᱜ ᱦᱚᱸ ᱡᱩᱫᱤ ᱟᱨᱦᱚᱸ ᱠᱚ ᱫᱩᱲᱩᱵ ᱜᱮᱭᱟ, ᱤᱧ ᱠᱚ ᱯᱷᱳᱱᱟᱹᱧ ᱢᱟ, ᱪᱟᱞᱟᱜ ᱟᱹᱧ, ᱱᱤᱦᱟᱹᱛᱤᱧ ᱪᱟᱞᱟᱜᱼᱟ᱾ ᱟᱨᱦᱚᱸ ᱟᱞᱮ ᱠᱚ ᱢᱤᱰᱤᱭᱟ ᱠᱚ ᱫᱟᱞ ᱞᱮᱢᱟ, ᱟᱞᱮ ᱯᱟᱹᱨᱤ ᱡᱮ ᱛᱤᱱᱟᱹᱜ ᱟᱠᱚ, ᱛᱤᱱᱟᱹᱜ ᱠᱚ ᱫᱟᱞ ᱜᱚᱡ ᱫᱟᱲᱮᱭᱟᱠᱚᱣᱟ, ᱛᱤᱱᱟᱹᱜ ᱵᱚᱦᱚᱜ ᱠᱚ ᱯᱚᱥᱟᱜ ᱫᱟᱲᱮᱭᱟᱜᱼᱟ, ᱚᱱᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ ᱵᱟᱹᱵᱩ᱾ ᱵᱟᱝ, ᱧᱮᱞ ᱵᱟᱹᱨᱭᱟᱹ᱾ ᱢᱤᱫᱴᱟᱝ ᱥᱟᱱᱛᱟᱲ ᱜᱮ ᱢᱩᱠᱷᱭᱚᱢᱚᱱᱛᱨᱤ ᱵᱮᱱᱟᱣ ᱮᱱᱟᱭ, ᱦᱮᱸ ᱪᱮ? ᱟᱨ ᱮᱠᱷᱮᱱ ᱥᱟᱱᱛᱟᱲ ᱱᱮᱛᱟ ᱠᱚ ᱡᱮᱛᱮ, ᱟᱨ ᱟᱵᱚ ᱜᱮ ᱦᱟᱥᱟ ᱠᱚ ᱨᱮᱡ ᱵᱚᱱᱟ᱾ ᱧᱮᱞ ᱵᱤᱱ, ᱟᱵᱚ ᱜᱮ ᱦᱟᱥᱟ ᱠᱚ ᱨᱮᱡᱮᱫ ᱵᱚᱱᱟ᱾ ᱚᱱᱮ ᱚᱱᱟ ᱠᱟᱛᱷᱟ ᱜᱮ, ᱟᱠᱚ ᱱᱚᱣᱟ ᱯᱤᱲᱟᱹ ᱠᱷᱚᱱ ᱛᱤᱱᱟᱹᱝ ᱞᱚᱜᱚᱱ ᱠᱚ ᱚᱪᱚᱜᱼᱟ᱾ ᱱᱚᱣᱟ ᱢᱟ 25 ᱵᱚᱨᱥᱚ ᱥᱟᱥᱚᱱᱤᱡ ᱮ ᱠᱚᱵᱡᱟ ᱦᱚᱴᱚ ᱟᱠᱟᱫ᱾ ᱦᱮᱸ, ᱩᱱᱠᱩ ᱱᱚᱣᱟ ᱠᱚ ᱨᱟᱲᱟ ᱫᱩᱜ ᱞᱮᱠᱷᱟᱱ ᱟᱹᱰᱤ ᱢᱟᱨᱟᱝ ᱵᱮᱥᱚᱜᱚᱜᱼᱟ᱾ ᱡᱩᱫᱤ ᱟᱠᱚ ᱱᱚᱣᱟ ᱟᱱᱰᱟᱨ ᱛᱮᱠᱚ ᱯᱷᱮᱰᱚᱜᱼᱟ, ᱱᱚᱣᱟ ᱨᱮᱡ ᱟᱱᱰᱟᱨ ᱛᱮ, ᱮᱱᱠᱷᱟᱱ ᱫᱷᱚᱝᱥᱚᱜᱼᱟ, ᱞᱚ ᱛᱚᱨᱚᱡᱚᱜᱼᱟ ᱵᱤᱡᱮᱯᱤ ᱥᱚᱨᱠᱟᱨ᱾ ᱢᱤᱫ ᱫᱤᱱ ᱦᱤᱞᱳᱜ ᱞᱚᱜᱼᱟ᱾ ᱱᱚᱣᱟ ᱫᱚ ᱨᱩᱞ ᱟᱹᱠᱷᱨᱤᱧ ᱦᱚᱴᱚ ᱟᱠᱟᱫ ᱵᱤᱡᱮᱰᱤ ᱥᱚᱨᱠᱟᱨ᱾ ᱦᱮᱸ, ᱵᱤᱡᱮᱰᱤ ᱥᱚᱨᱠᱟᱨ ᱯᱩᱭᱥᱟᱹᱭ ᱡᱚᱢ ᱟᱠᱟᱫ ᱛᱮ ᱟᱹᱠᱷᱨᱤᱧ ᱦᱩᱭ ᱟᱠᱟᱫ᱾ ᱤᱧ ᱢᱮᱱᱟ ᱚᱱᱟ ᱨᱟᱲᱟ ᱫᱩᱜ ᱫᱚ ᱦᱩᱭᱩᱜ ᱠᱟᱱᱟ ᱵᱤᱡᱮᱯᱤ ᱥᱚᱨᱠᱟᱨᱟᱜ᱾ ᱦᱮᱸ, ᱮᱱ ᱨᱮᱦᱚᱸ ᱵᱟᱝᱟ, ᱦᱮᱸ, ᱱᱤᱛᱚᱝ ᱦᱚᱸ ᱨᱟᱭᱨᱚᱝᱯᱩᱨ ᱮᱢᱮᱞᱮ ᱡᱚᱞᱮᱱ ᱞᱮᱠᱟᱱ ᱠᱚᱠᱚ ᱢᱮᱱ ᱜᱮ ᱫᱟᱲᱮᱭᱟᱜ ᱜᱮᱭᱟ ᱦᱤᱱᱟᱹᱝ, ᱡᱩᱫᱤ ᱱᱚᱣᱟ ᱦᱚᱲ ᱥᱚᱢᱚᱨᱛᱷᱚᱱ ᱠᱚ ᱮᱢᱟ ᱮᱱᱠᱷᱟᱱ ᱫᱚ ᱵᱮᱱᱟᱣᱟ, ᱦᱚᱲ ᱵᱤᱨᱳᱫᱷ ᱟᱠᱚ ᱮᱱᱠᱷᱟᱱ ᱫᱚ ᱵᱟᱭ ᱵᱮᱱᱟᱣᱟ᱾ ᱱᱩᱠᱩ ᱢᱚᱪᱟ ᱜᱮ ᱵᱟᱠᱚ ᱠᱷᱩᱞᱟᱹᱣᱮᱫ ᱫᱚ, ᱱᱩᱠᱩ ᱦᱚᱸ ᱯᱩᱭᱥᱟᱹ ᱠᱚ ᱡᱚᱢ ᱠᱟᱜᱼᱟ ᱯᱟᱞᱮ ᱵᱩᱡᱷᱟᱹᱜ ᱠᱟᱱᱟ᱾ ᱱᱤᱦᱟᱹᱛᱤ, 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 ᱱᱤᱦᱟᱹᱛᱤ ᱠᱚ ᱡᱚᱢ ᱠᱟᱜᱼᱟ᱾ ᱧᱮᱞ ᱵᱤᱱ, ᱚᱱᱟ ᱮᱨᱤᱭᱟ ᱨᱤᱱ, ᱚᱱᱟ ᱟᱹᱛᱩ ᱨᱤᱱ ᱦᱚᱲ ᱦᱚᱸ ᱯᱩᱭᱥᱟᱹ ᱠᱚ ᱡᱟᱪᱟᱣ ᱟᱠᱚ ᱜᱮᱭᱟ, ᱚᱱᱟ ᱮᱨᱤᱭᱟ ᱨᱤᱱ ᱢᱟᱨᱟᱝ ᱱᱮᱛᱟ ᱦᱚᱸ ᱯᱩᱭᱥᱟᱹ ᱠᱚ ᱡᱟᱪᱟᱣ ᱟᱠᱚ ᱜᱮᱭᱟ, ᱪᱤᱸᱰᱤ ᱪᱟᱢᱲᱤ ᱦᱚᱸ ᱢᱤᱰᱤᱭᱟ ᱠᱚ ᱯᱩᱭᱥᱟᱹ ᱠᱚ ᱡᱟᱪᱟᱣ ᱟᱠᱚ ᱜᱮᱭᱟ᱾ ᱟᱹᱵᱤᱱ ᱫᱤᱠᱩ ᱢᱤᱰᱤᱭᱟ ᱠᱟᱛᱷᱟ ᱧᱮᱞ ᱵᱤᱱ, ᱫᱤᱠᱩ ᱢᱤᱰᱤᱭᱟ ᱵᱟᱹᱱᱩᱜ ᱠᱚᱣᱟ? ᱚᱠᱟ ᱢᱤᱰᱤᱭᱟ ᱨᱮ ᱚᱰᱚᱠ ᱟᱠᱟᱱᱟ ᱫᱤᱠᱩ ᱨᱮ? ᱦᱮᱸ? ᱚᱠᱟ ᱱᱚᱱᱫᱤ ᱜᱷᱳᱥ ᱨᱮ? ᱦᱮᱸ, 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 ᱚᱱᱟ ᱜᱩᱨᱩᱛᱛᱚ ᱫᱚ ᱵᱟᱭ ᱚᱰᱚᱠ ᱟᱠᱟᱱᱟ, ᱜᱩᱨᱩᱛᱛᱚ ᱫᱚ ᱵᱟᱭ ᱚᱰᱚᱠ ᱟᱠᱟᱱᱟ, ᱪᱮᱫ ᱦᱚᱸ ᱵᱟᱭ ᱚᱰᱚᱠ ᱟᱠᱟᱱᱟ᱾ ᱠᱷᱟᱹᱞᱤ ᱠᱚᱲᱤᱝᱜᱚ ᱨᱮ ᱚᱠᱟᱨᱮ ᱱᱚᱱᱫᱤ ᱜᱷᱳᱥ ᱨᱮ ᱚᱰᱚᱠ ᱧᱚᱜ ᱞᱮᱱᱟ, ᱟᱨ ᱪᱮᱫ ᱦᱚᱸ ᱚᱱᱠᱟ ᱫᱚ ᱵᱟᱝ᱾ ᱛᱟᱨ ᱢᱟᱱᱮ ᱡᱚᱛᱚ ᱱᱮᱛᱟᱨ ᱠᱚ ᱱᱤᱨᱚᱯᱮᱠᱠᱷᱚ ᱢᱤᱰᱤᱭᱟ ᱫᱚᱠᱚ ᱵᱟᱝ ᱠᱟᱱ ᱫᱚ᱾ ᱫᱤᱠᱩ ᱫᱚ ᱱᱟᱜ ᱩᱱᱠᱩ ᱱᱤᱨᱚᱯᱮᱠᱠᱷᱚ, ᱚᱠᱟᱨᱮ 5000 ᱴᱟᱠᱟᱭ ᱪᱩᱯᱩᱫ ᱟᱫᱮ ᱠᱷᱟᱱ ᱢᱮᱱᱟ, "ᱡᱟᱦᱳ, ᱱᱤᱭᱟᱹ ᱦᱚᱯᱚᱱ ᱮᱨᱟᱧ ᱡᱟᱶᱟᱭᱟ, ᱡᱚᱣᱛᱩᱠ ᱨᱮᱦᱚᱸ ᱧᱟᱢᱚᱜᱼᱟ᱾" ᱟᱵᱚ ᱥᱟᱱᱛᱟᱲ ᱜᱮᱥᱮ ᱴᱟᱰᱮ ᱵᱚᱞᱚᱱᱟ, ᱟᱵᱚ ᱫᱚ ᱡᱚᱣᱛᱩᱠ ᱵᱟᱹᱱᱩᱜ, ᱪᱮᱫ ᱦᱚᱸ ᱵᱟᱹᱱᱩᱜ᱾ ᱠᱟᱨᱚᱱ ᱫᱤᱠᱩ ᱫᱚ ᱚᱱᱮ ᱚᱱᱠᱟ᱾ ᱮᱦᱚᱵ ᱨᱮᱵᱤᱱ ᱞᱟᱹᱭ ᱠᱮᱜᱼᱟ, ᱱᱚᱵᱚ ᱜᱚᱢᱠᱮ ᱵᱤᱱ ᱯᱷᱳᱱ ᱟᱫᱮᱭᱟ, ᱟᱵᱚ ᱡᱟᱦᱟᱸᱭ ᱮᱢᱯᱤ ᱱᱟᱦᱟᱜ᱾ ᱦᱮᱸ᱾ ᱩᱱᱤ ᱪᱮᱫ ᱠᱤᱪᱷᱤ ᱦᱚᱥᱛᱚᱠᱷᱮᱯ ᱞᱮᱠᱟᱭ ᱵᱩᱡᱷᱟᱹᱣ? ᱢᱟᱲᱟᱝ ᱦᱚᱸᱛᱚ ᱢᱤᱫᱴᱟᱝ ᱜᱤᱫᱽᱨᱟᱹ ᱠᱚ ᱟᱡᱟᱜ ᱠᱟᱨᱡᱚᱠᱨᱚᱢ ᱛᱟᱦᱮᱸ ᱠᱟᱱᱟ, ᱚᱱᱟ ᱠᱚᱞᱮᱡᱽ ᱨᱮᱜᱮ ᱢᱤᱫᱴᱟᱝ ᱥᱟᱱᱛᱟᱲ ᱜᱤᱫᱟᱹᱨ ᱠᱚ ᱫᱟᱞ ᱞᱮᱫᱮᱭᱟ, ᱚᱱᱟ ᱨᱮᱦᱚᱸ ᱪᱮᱫ ᱦᱚᱸ ᱵᱟᱭ ᱦᱚᱥᱛᱚᱠᱷᱮᱯ ᱞᱮᱭᱟ᱾ ᱮᱱᱠᱷᱟᱱ ᱱᱤᱛᱚᱝ ᱱᱚᱣᱟ ᱨᱮ ᱦᱚᱥᱛᱚᱠᱷᱮᱯᱟᱭ ᱟᱥᱟᱭᱟ? ᱧᱮᱞ ᱵᱤᱱ, ᱵᱷᱤᱰᱤᱭᱳ ᱨᱮᱠᱚᱨᱰᱤᱝ ᱠᱟᱛᱮᱧ ᱫᱚᱦᱚ ᱟᱠᱟᱫ, ᱟᱡᱟᱜ ᱨᱮᱠᱚᱨᱰᱤᱝ ᱠᱟᱛᱮᱧ ᱫᱚᱦᱚ ᱟᱠᱟᱫ, ᱮᱢᱯᱤ ᱱᱚᱵᱚ ᱥᱟᱞᱟᱜ ᱨᱚᱯᱚᱲ ᱡᱚᱜᱟ ᱪᱮᱫ ᱮ ᱢᱮᱱᱮᱜᱼᱟ? ᱯᱷᱤᱨ ᱟᱡᱟᱜ ᱚᱲᱟᱜ ᱤᱧ ᱪᱟᱞᱟᱜᱼᱟ, ᱵᱟᱭᱤᱴ ᱟᱹᱜᱩ ᱠᱟᱛᱮᱧ ᱦᱤᱡᱩᱜᱼᱟ᱾ ᱡᱚᱞᱮᱱ ᱵᱟᱨᱫᱟ ᱚᱲᱟᱜ ᱤᱧ ᱪᱟᱞᱟᱜᱼᱟ, ᱟᱡᱟᱜ ᱵᱟᱭᱤᱴ ᱟᱹᱜᱩ ᱠᱟᱛᱮᱧ ᱪᱟᱞᱟᱜᱼᱟ, ᱠᱟᱹᱴᱤᱡ ᱴᱟᱭᱤᱢ ᱤᱢᱟᱹᱧ ᱯᱮ, ᱪᱮᱫ ᱠᱤᱱ ᱢᱮᱱᱮᱜᱼᱟ᱾ ᱤᱧ ᱠᱟᱹᱴᱤᱡ ᱯᱷᱳᱱ ᱞᱮᱱᱟᱹᱧ, ᱵᱮᱠᱛᱤᱜᱚᱛᱚ ᱯᱟᱨᱥᱚᱱᱟᱞ ᱨᱮᱠᱚᱨᱰᱤᱝ ᱢᱮᱱᱟᱜᱼᱟ, ᱦᱮᱸ, ᱯᱟᱨᱥᱚᱱᱟᱞ ᱨᱮᱠᱚᱨᱰᱤᱝ ᱢᱮᱱᱟᱜᱼᱟ, ᱠᱤᱱᱛᱩ ᱱᱚᱣᱟ ᱵᱷᱚᱨᱥᱟᱧ ᱮᱢᱟ ᱵᱤᱱ ᱠᱟᱱᱟ, ᱡᱚᱛᱚ ᱫᱤᱥᱚᱢ ᱦᱚᱲᱤᱧ ᱮᱢᱟ ᱯᱮ ᱠᱟᱱᱟ, ᱯᱩᱨᱟᱹ ᱟᱠᱚ ᱚᱲᱟᱜ ᱤᱧ ᱪᱟᱞᱟᱜᱼᱟ᱾ ᱡᱮᱦᱮᱛᱩ ᱚᱠᱚᱭ ᱱᱮᱛᱟ ᱦᱚᱸ ᱵᱟᱹᱧ ᱟᱲᱟᱜ ᱟᱠᱟᱫ ᱠᱚᱣᱟ᱾ ᱟᱹᱵᱤᱱ ᱥᱩᱫᱟᱹᱢ ᱢᱟᱨᱰᱤ ᱛᱟᱦᱮᱸ ᱠᱟᱱᱟᱭ ᱵᱤᱡᱮᱰᱤ, ᱩᱱᱤ ᱚᱲᱟᱜ ᱤᱧ ᱪᱟᱞᱟᱣ ᱞᱮᱱᱟ᱾ ᱯᱨᱚᱠᱟᱥ ᱥᱚᱨᱮᱱᱮ ᱪᱟᱞᱟᱣ ᱞᱮᱱᱟ, ᱵᱩᱰᱷᱟᱹ ᱵᱩᱲᱦᱤ ᱠᱤᱱ ᱫᱩᱲᱩᱵ ᱟᱠᱟᱱᱟ ᱯᱟᱨᱠᱚᱢ ᱨᱮ, ᱰᱷᱟᱠᱟ ᱡᱷᱤᱡ ᱠᱟᱛᱮᱧ ᱵᱚᱞᱚ ᱞᱮᱱᱟ, ᱥᱤᱨᱤᱯ ᱤᱧ ᱥᱩᱢᱩᱝ, ᱪᱤᱞᱤ ᱠᱮᱢᱨᱟᱢᱮᱱ ᱦᱚᱸ ᱪᱤᱞᱤ ᱦᱚᱸ ᱵᱟᱹᱱᱩᱜ ᱠᱚᱣᱟ, ᱚᱸᱰᱮ ᱫᱚᱠᱚ ᱫᱟᱞ ᱜᱚᱡ ᱠᱤᱱ ᱦᱚᱸ ᱜᱟᱱᱚᱜ ᱠᱚᱣᱟ᱾ ᱱᱩᱠᱤᱱ ᱡᱚᱞᱮᱱ ᱟᱨ ᱤᱭᱟᱹ ᱢᱟ ᱟᱹᱰᱤ ᱞᱚᱜᱚᱱᱤᱧ ᱥᱮᱴᱮᱨᱚᱜ ᱠᱟᱱᱟ ᱟᱹᱠᱤᱱ ᱴᱷᱮᱱ᱾ ᱦᱮᱸ, ᱤᱧ ᱥᱮᱴᱮᱨᱚᱜ ᱠᱟᱹᱱᱟᱹᱧ᱾ ᱠᱩᱞᱤ ᱦᱮᱸ, ᱱᱚᱜᱼᱚᱭ ᱡᱟᱦᱟᱸ ᱞᱮᱠᱟ ᱳᱰᱤᱭᱟ ᱢᱤᱰᱤᱭᱟ ᱠᱚ ᱪᱮ ᱪᱷᱟᱹᱛᱤᱠ ᱢᱤᱰᱤᱭᱟ ᱠᱚ ᱢᱮᱱᱟᱜ ᱟᱠᱟᱫ ᱠᱚᱣᱟ, ᱩᱱᱠᱩ ᱢᱮᱠᱥᱤᱢᱟᱢ ᱥᱚᱢᱚᱨᱛᱷᱚᱱ ᱨᱮ, ᱥᱚᱨᱠᱟᱨ ᱥᱚᱢᱚᱨᱛᱷᱚᱱ ᱨᱮᱠᱚ ᱢᱤᱰᱤᱭᱟᱭᱮᱫᱼᱟ᱾ ᱯᱩᱨᱟᱹ, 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 ᱯᱩᱨᱟᱹ᱾ ᱠᱚ ᱢᱮᱱᱟᱜ ᱠᱚᱣᱟ ᱥᱟᱱᱛᱟᱲᱤ ᱠᱚ, ᱱᱩᱠᱩ ᱵᱤᱨᱳᱫᱷᱮᱜᱼᱟ ᱠᱚ, ᱪᱮᱱᱮᱞ ᱯᱟᱨᱥᱚᱱᱟᱞᱤ ᱱᱚᱝᱠᱟ ᱵᱮᱱᱟᱣ ᱠᱟᱛᱮ ᱠᱚ ᱪᱟᱹᱞᱩ ᱵᱟᱲᱟᱭᱮᱫᱼᱟ᱾ ᱢᱮᱱᱠᱷᱟᱱ ᱱᱩᱠᱩ ᱪᱮᱛᱟᱱ ᱦᱟᱢᱞᱟ ᱠᱟᱛᱮ ᱢᱤᱫᱴᱟᱝ ᱥᱚᱝᱠᱮᱛ ᱢᱮᱭᱟ ᱫᱚ ᱟᱯᱮ ᱦᱚᱸ ᱟᱨᱟᱢ ᱛᱮ ᱪᱩᱯᱪᱟᱯ᱾ ᱧᱮᱞ ᱵᱤᱱ, ᱩᱱᱟᱹᱜ ᱞᱚᱜᱚᱱ ᱫᱚ ᱟᱹᱫᱤᱵᱟᱹᱥᱤ ᱠᱚ ᱪᱮᱛᱟᱱ ᱨᱮᱫᱚ ᱟᱹᱣᱨᱤ ᱠᱚ ᱥᱚᱯᱷᱚᱞᱚᱜᱼᱟ᱾ ᱟᱵᱚ ᱦᱩᱭᱱᱟ, ᱤᱭᱟᱹ, ᱟᱵᱚ ᱚᱠᱟ ᱨᱮᱠᱚ ᱦᱩᱭ ᱞᱮᱱᱟ, ᱩᱱᱠᱩ ᱠᱚ ᱥᱚᱯᱷᱚᱞ ᱟᱠᱟᱱᱟ, ᱡᱮ ᱪᱮᱫ ᱦᱤᱞ ᱢᱮᱱᱛᱮ ᱠᱚ ᱢᱮᱛᱟᱜ ᱠᱟᱱᱟ, ᱟᱵᱚ ᱟᱹᱫᱤᱵᱟᱹᱥᱤ ᱦᱚᱲ ᱜᱮ ᱡᱤᱛᱠᱟᱹᱨ ᱟᱠᱟᱱᱟ ᱠᱚ᱾ ᱦᱮᱸ, ᱟᱨ ᱵᱟᱨᱭᱟ ᱯᱮᱭᱟ ᱡᱟᱭᱜᱟ ᱨᱮᱠᱚ ᱡᱤᱛᱠᱟᱹᱨ ᱟᱠᱟᱱ ᱜᱮᱭᱟ᱾ ᱴᱷᱤᱠ ᱱᱚᱣᱟ ᱦᱚᱸ ᱟᱵᱚ ᱵᱚ ᱮᱠᱚᱛᱟ, ᱟᱨ ᱟᱵᱚ ᱠᱚᱦᱚᱸ ᱟᱹᱛᱩ ᱫᱤᱥᱚᱢ ᱦᱚᱲ ᱦᱚᱸ ᱠᱟᱹᱴᱤᱡ ᱠᱟᱹᱴᱤᱡ ᱵᱚ ᱜᱚᱲᱚ ᱟᱠᱚ ᱠᱟᱱᱟ, ᱟᱵᱚ ᱢᱤᱰᱤᱭᱟ ᱵᱟᱞᱟ ᱦᱚᱸ ᱡᱤᱛᱠᱟᱹᱨᱚᱜᱼᱟ ᱠᱚ᱾ ᱱᱚᱣᱟ ᱫᱚ ᱪᱮᱫ ᱦᱚᱸ ᱵᱟᱝ ᱠᱟᱱᱟ, ᱢᱚᱱᱮ ᱫᱚᱢᱵᱷᱚ ᱠᱚ ᱫᱚᱦᱚᱭ ᱢᱟ, ᱢᱚᱱᱮ ᱫᱤᱞ ᱠᱚ ᱫᱚᱦᱚᱭ ᱢᱟ, ᱪᱮᱫ ᱦᱚᱸ ᱵᱟᱝ ᱠᱟᱱᱟ᱾ ᱥᱚᱯᱷᱚᱞᱚᱜ᱾ ᱵᱟᱝᱜᱮ, ᱱᱤᱛᱚᱝ ᱥᱚᱨᱠᱟᱨ ᱡᱟᱦᱟᱸ ᱞᱮᱠᱟ ᱦᱮᱡ ᱮᱱᱟ, ᱱᱚᱜᱼᱚᱭ ᱢᱤᱫ ᱢᱟᱥ ᱵᱤᱥᱛᱤ ᱦᱩᱭᱮᱱ, ᱱᱩᱭ ᱚᱠᱟ ᱞᱮᱠᱟ ᱵᱤᱱ ᱧᱮᱞᱮ ᱠᱟᱱᱟ? ᱱᱩᱭ ᱦᱚᱸ ᱵᱤᱡᱮᱰᱤ ᱞᱮᱠᱟ ᱜᱮ ᱦᱟᱥᱟᱭ ᱨᱮᱡ ᱠᱚᱣᱟ, ᱫᱟᱞ ᱛᱚᱞ ᱠᱟᱛᱮ ᱱᱚᱝᱠᱟ ᱵᱤᱥᱛᱤ ᱫᱟ᱾ ᱧᱮᱞ ᱵᱤᱱ, ᱡᱟᱦᱟᱸ ᱛᱤᱱ ᱨᱮ ᱵᱤᱡᱮᱰᱤᱭᱟᱜ ᱨᱟᱡᱽ ᱛᱟᱦᱮᱸ ᱠᱟᱱᱟ, ᱚᱱᱟ ᱨᱩᱝᱴᱟ ᱯᱞᱟᱱᱴ ᱨᱮᱜᱮ ᱜᱨᱟᱢ ᱠᱚ ᱜᱚᱱᱰᱚᱜᱳᱲ ᱠᱮᱭᱟ ᱦᱚᱲ, ᱢᱟᱱᱮ ᱜᱨᱟᱢ ᱥᱚᱵᱷᱟ ᱵᱟᱝ ᱠᱚ ᱠᱚᱨᱟᱣ᱾ ᱢᱟᱲᱟᱝ ᱠᱷᱚᱱ ᱫᱚᱥ ᱧᱮᱞ ᱵᱤᱱ ᱵᱟᱹᱵᱩ, ᱜᱷᱟᱹᱲᱤᱡ ᱠᱷᱟᱱ ᱫᱚ ᱚᱱᱠᱟ ᱫᱟᱞ ᱫᱚ ᱵᱟᱭ ᱦᱩᱭ ᱞᱮᱱᱟ᱾ ᱢᱮᱱᱠᱷᱟᱱ ᱱᱤᱛᱚᱝ ᱵᱤᱡᱮᱯᱤ ᱦᱮᱡ ᱠᱷᱟᱱ ᱫᱚ ᱜᱩᱱᱰᱟ ᱜᱟᱨᱫᱤ᱾ ᱦᱮᱸ, ᱜᱩᱱᱰᱟ ᱜᱟᱨᱫᱤ᱾ ᱧᱮᱞ ᱵᱤᱱ, ᱟᱠᱚ ᱢᱚᱱᱛᱨᱤ ᱥᱟᱞᱟᱜ, ᱟᱠᱚ ᱢᱳᱦᱚᱱ ᱢᱟᱹᱡᱷᱤ ᱥᱟᱞᱟᱜ ᱪᱮᱫ ᱚᱱᱠᱟ ᱵᱮᱠᱛᱤᱜᱚᱛᱚ ᱨᱚᱯᱚᱲ ᱟᱞᱳᱪᱚᱱᱟ ᱠᱚ ᱢᱮᱱᱟᱜᱼᱟ ᱪᱮ ᱵᱟᱝᱟ, ᱚᱱᱟ ᱯᱨᱩᱯᱷ ᱦᱚᱸ ᱪᱮᱫ ᱦᱚᱸ ᱵᱟᱹᱧ ᱵᱟᱲᱟᱭᱟ᱾ ᱟᱠᱚ ᱡᱚᱞᱚᱱ ᱵᱟᱞᱫᱟ ᱥᱟᱞᱟᱜ ᱪᱮᱫ ᱠᱚᱠᱚ ᱨᱚᱯᱚᱲ ᱟᱠᱟᱱᱟ, ᱚᱱᱟ ᱟᱹᱛᱩ ᱦᱚᱲ ᱪᱮᱫ ᱠᱚᱠᱚ ᱚᱞ ᱟᱠᱟᱣᱫᱮᱭᱟ, ᱚᱱᱟ ᱦᱚᱸ ᱤᱧ ᱴᱷᱮᱱ ᱯᱨᱚᱢᱟᱬ ᱵᱟᱹᱱᱩᱜᱼᱟ᱾ ᱦᱮᱸ, ᱱᱚᱵᱚᱪᱚᱨᱚᱱ ᱪᱮᱫ ᱠᱚ ᱚᱞ ᱠᱚᱠᱚ ᱮᱢ ᱟᱠᱟᱣᱫᱮᱭᱟ, ᱚᱱᱟ ᱦᱚᱸ ᱵᱟᱹᱱᱩᱜᱼᱟ᱾ ᱵᱟᱠᱷᱟᱱ ᱫᱚ ᱢᱳᱦᱚᱱ ᱪᱚᱨᱚᱬ ᱢᱟᱹᱡᱷᱤ ᱦᱚᱸ ᱟᱵᱚ ᱜᱨᱤᱵᱷᱮᱱᱥ ᱦᱩᱭᱩᱜ ᱠᱟᱱᱟ, ᱚᱸᱰᱮ ᱦᱚᱸ ᱮᱢ ᱫᱚᱨᱠᱟᱨ, ᱮᱢ ᱟᱠᱟᱫ ᱪᱮ ᱠᱚ ᱵᱟᱝ, ᱚᱱᱟ ᱠᱚᱯᱤ ᱦᱚᱸ ᱤᱧ ᱴᱷᱮᱱ ᱵᱟᱹᱱᱩᱜᱼᱟ᱾ ᱛᱚ ᱤᱧ ᱵᱷᱚᱨᱥᱟᱧ ᱮᱢᱟᱵᱤᱱ ᱠᱟᱱᱟ, ᱪᱮᱫ ᱪᱮᱫ ᱠᱚ ᱯᱨᱚᱢᱟᱬ ᱢᱮᱱᱟᱜᱼᱟ, ᱚᱠᱚᱭ ᱚᱠᱚᱭ ᱠᱚ ᱵᱟᱰᱟᱭ ᱦᱚᱪᱚ ᱟᱠᱟᱫ ᱠᱚᱣᱟ ᱱᱚᱣᱟ ᱠᱷᱟᱹᱛᱤᱨ, ᱥᱮ ᱞᱳᱠᱟᱞ ᱯᱩᱞᱤᱥ ᱥᱴᱮᱥᱚᱱ, ᱵᱟᱠᱷᱟᱱ ᱫᱚ ᱠᱚᱞᱮᱠᱴᱚᱨ, ᱤᱱᱟᱹᱜ ᱜᱮᱠᱚ ᱪᱟᱞᱟᱣ ᱟᱠᱟᱱᱟ᱾ ᱱᱚᱜᱼᱚ ᱱᱚᱣᱟ ᱚᱠᱚᱭ ᱠᱟᱱᱟᱭ ᱛᱟᱠᱚ ᱚᱱᱟ ᱨᱩᱝᱴᱟᱹ ᱢᱟᱭᱱᱤᱥ, ᱟᱵᱚ ᱟᱹᱫᱤᱵᱟᱹᱥᱤ ᱦᱚᱲ ᱚᱠᱚᱭ ᱠᱟᱱᱟ ᱞᱤᱰᱚᱨ, ᱚᱱᱮ ᱚᱱᱟ ᱡᱤᱱᱤᱥᱴᱟ ᱵᱟᱹᱞᱤᱧ ᱵᱟᱰᱟᱭ ᱟᱠᱟᱫᱼᱟ᱾ ᱡᱟᱦᱟᱸ ᱯᱚᱨᱮ ᱧᱩᱛ ᱚᱲᱟᱜ ᱞᱮᱠᱟᱱ ᱠᱟᱛᱷᱟ ᱜᱮᱞᱤᱧ ᱵᱩᱡᱷᱟᱹᱣᱮᱫᱼᱟ᱾ ᱡᱚᱜᱽᱫᱤᱥ ᱜᱚᱢᱠᱮ, ᱧᱮᱞ ᱵᱤᱱ, ᱚᱱᱟ ᱢᱟ ᱩᱱᱠᱩ ᱚᱵᱚᱥᱥᱳᱭ ᱠᱚ ᱵᱟᱲᱟᱭ ᱟᱠᱟᱫ ᱜᱮᱭᱟ, ᱢᱟᱲᱟᱝ ᱠᱷᱚᱱ ᱠᱚ ᱵᱟᱲᱟᱭ ᱟᱠᱟᱫ ᱜᱮᱭᱟ, ᱢᱟᱲᱟᱝ ᱨᱮᱦᱚᱸ ᱱᱚᱵᱚ ᱮᱢᱮᱞᱮ ᱛᱟᱦᱮᱸ ᱠᱟᱱ ᱜᱮᱭᱟᱭ, ᱦᱮᱸ ᱥᱮ? ᱡᱚᱞᱮᱱ ᱦᱮᱡ ᱮᱱᱟ, ᱮᱱᱠᱷᱟᱱ ᱢᱟᱱᱮ ᱱᱩᱠᱩ ᱦᱚᱸ ᱢᱤᱫᱴᱟᱝ ᱱᱚᱰᱮ ᱦᱩᱭᱩᱜ ᱢᱟ ᱢᱮᱱᱛᱮ ᱜᱮ ᱠᱚ ᱠᱩᱨᱩᱢᱩᱴᱩᱭᱮᱫᱼᱟ᱾ ᱦᱚᱲ ᱫᱚᱠᱚ ᱞᱚᱭᱮᱞ ᱟᱪᱪᱷᱟ, ᱟᱪᱪᱷᱟ᱾ ᱦᱩᱭᱮᱱᱟ᱾ ᱟᱪᱪᱷᱟ, ᱱᱚᱣᱟ ᱢᱤᱫᱴᱟᱝ ᱪᱤᱛᱟᱹᱨ ᱠᱟᱱᱟ᱾ ᱟᱨ ᱪᱮᱫ ᱵᱤᱱ ᱢᱮᱱᱟ, ᱱᱚᱝᱠᱟ ᱢᱤᱫᱴᱟᱝ ᱢᱤᱰᱤᱭᱟ ᱪᱮᱛᱟᱱ ᱨᱮ ᱫᱟᱞ ᱛᱚᱞ ᱠᱟᱛᱮ, ᱢᱟᱱᱮ, ᱵᱚᱦᱚᱜ ᱯᱚᱥᱟᱜ ᱢᱟᱭᱟᱢ ᱡᱷᱤᱨᱚ ᱡᱷᱚᱨᱚᱜ? ᱛᱤᱥ ᱦᱚᱸ ᱵᱟᱝᱟ, ᱛᱤᱥ ᱦᱚᱸ ᱵᱟᱝ᱾ ᱱᱚᱣᱟ ᱫᱚ ᱪᱮᱫ ᱨᱩᱞ ᱦᱚᱸ ᱵᱟᱝ ᱠᱟᱱᱟ᱾ ᱵᱨᱤᱴᱤᱥ ᱡᱮᱦᱮᱛᱩ ᱚᱜᱚᱥᱴ 15 ᱨᱮ ᱥᱣᱟᱫᱷᱤᱱᱚᱛᱟ ᱵᱚ ᱯᱚᱛᱠᱟ ᱠᱚᱠᱚ ᱟᱠᱟᱭᱮᱫ ᱫᱚᱵᱚ, ᱥᱣᱟᱫᱷᱤᱱ ᱵᱚ ᱧᱟᱢ ᱟᱠᱟᱫ ᱫᱚ, ᱚᱠᱚᱭ ᱫᱟᱞ ᱫᱚ, ᱚᱠᱚᱭ ᱦᱚᱯᱚᱱᱮᱭᱟ ᱡᱟᱱᱟᱢ ᱠᱮᱫ ᱢᱮᱭᱟ, ᱚᱠᱚᱭᱟᱜ ᱫᱟᱜ ᱛᱮᱢ ᱡᱟᱱᱟᱢ ᱞᱮᱱᱟ ᱟᱢ ᱯᱩᱞᱤᱥ ᱴᱚᱭᱞᱟᱜ ᱫᱚ? ᱵᱩᱡᱷᱟᱹᱞᱮ? ᱚᱠᱚᱭᱟᱜ? ᱛᱮᱦᱮᱧ ᱡᱩᱫᱤ ᱫᱤᱥᱚᱢ ᱨᱮ ᱢᱟᱣᱵᱟᱫᱤ ᱵᱟᱝ ᱠᱚ ᱢᱩᱪᱟᱹᱫ ᱟᱠᱟᱱᱟ, ᱱᱩᱠᱩ ᱯᱩᱞᱤᱥ ᱠᱷᱟᱹᱛᱤᱨ, ᱯᱩᱞᱤᱥᱟᱜ ᱵᱚᱨᱵᱚᱨᱚᱛᱟ ᱠᱟᱱᱰᱚ, ᱟᱠᱚᱣᱟᱜ ᱢᱚᱱᱚ ᱤᱪᱪᱷᱟᱹ ᱠᱟᱹᱢᱤ, ᱯᱟᱹᱨᱣᱟᱹ ᱧᱩ ᱠᱟᱛᱮ ᱟᱹᱣᱦᱟᱹ ᱜᱮ ᱫᱟᱞ, ᱛᱮᱦᱮᱧ ᱢᱟᱣᱵᱟᱫᱤ ᱚᱱᱟ ᱠᱚ ᱵᱟᱠᱚ ᱢᱩᱪᱟᱹᱫᱚᱜᱼᱟ᱾ ᱧᱮᱞ ᱠᱚᱵᱤᱱ, ᱛᱤᱥ ᱦᱚᱸ ᱢᱟᱣᱵᱟᱫᱤ ᱚᱠᱚᱭ ᱵᱟᱭ ᱥᱚᱝᱜᱚᱴᱷᱚᱱ ᱨᱮ ᱵᱟᱭ ᱢᱮᱥᱟᱜᱼᱟ, ᱢᱟᱣᱵᱟᱫᱤ ᱥᱚᱝᱜᱚᱴᱷᱚᱱ ᱨᱮ᱾ ᱚᱱᱟ ᱠᱷᱟᱹᱛᱤᱨ ᱤᱧ ᱫᱩᱧ ᱢᱮᱱᱮᱜᱼᱟ, ᱱᱚᱝᱠᱟ ᱵᱚᱨᱵᱚᱨᱚᱛᱟ ᱛᱤᱥ ᱦᱚᱸ ᱵᱟᱭ ᱜᱟᱱᱚᱜᱼᱟ᱾ ᱥᱮᱸᱜᱮᱞ ᱠᱚ ᱞᱟᱜᱟᱣ ᱟᱠᱟᱫ, ᱚᱠᱟ ᱚᱱᱟ ᱥᱮᱸᱜᱮᱞ ᱚᱠᱟ ᱠᱚ ᱞᱚᱜᱼᱟ, ᱚᱠᱟ ᱥᱮᱫᱚᱜᱼᱟ, ᱦᱮᱸ, ᱚᱱᱟ ᱱᱤᱛ ᱠᱟᱹᱴᱤᱡ ᱰᱟᱣᱩᱴ ᱨᱮ ᱢᱮᱱᱟᱜ ᱞᱤᱧᱟ᱾ ᱚᱠᱚᱭ ᱥᱚᱨᱠᱟᱨᱮ ᱞᱚᱜ ᱠᱟᱱᱟ, ᱠᱟᱹᱴᱤᱡ ᱰᱟᱣᱩᱴ ᱨᱮ ᱢᱮᱱᱟᱜ ᱞᱤᱧᱟ᱾ ᱮᱱ ᱨᱮᱦᱚᱸ ᱟᱵᱚ ᱵᱚ ᱠᱷᱩᱨᱛᱟᱞ ᱵᱚ ᱪᱷᱩᱴᱟᱹᱣᱟ ᱟᱨ ᱜᱚᱲᱚ ᱢᱟᱵᱚ ᱜᱚᱲᱚ ᱟᱠᱚ ᱜᱮᱭᱟ᱾ ᱟᱹᱰᱤ ᱟᱹᱰᱤ ᱥᱟᱨᱦᱟᱣ ᱜᱚᱢᱠᱮ, ᱚᱠᱛᱚ ᱵᱤᱱ ᱮᱢ ᱠᱮᱜᱼᱟ, ᱡᱟᱦᱳ ᱟᱹᱰᱤ ᱜᱟᱱ ᱠᱟᱛᱷᱟ ᱵᱤᱱ ᱞᱟᱹᱭ ᱠᱮᱜᱼᱟ᱾ ᱱᱚᱣᱟ ᱢᱤᱫᱴᱟᱝ ᱢᱟ ᱫᱩᱠᱷᱚᱫ ᱜᱷᱚᱴᱚᱱᱟ ᱠᱟᱱ ᱜᱮᱭᱟ, ᱨᱤᱯᱳᱨᱴᱟᱨ ᱪᱮᱛᱟᱱ ᱨᱮ ᱦᱟᱢᱞᱟ ᱠᱮᱜᱼᱟ, ᱥᱟᱶᱛᱮ ᱚᱸᱰᱮ ᱨᱤᱡ ᱟᱵᱚᱨᱤᱱ ᱦᱚᱲ ᱠᱚ ᱪᱮᱛᱟᱱ ᱨᱮᱦᱚᱸ ᱢᱤᱫᱴᱟᱝ ᱱᱟᱦᱟᱪᱟᱨ ᱧᱮᱞ ᱧᱟᱢ ᱮᱱᱟ᱾ ᱱᱚᱣᱟ ᱟᱹᱰᱤ ᱫᱩᱠ ᱨᱮᱱᱟᱜ ᱠᱟᱛᱷᱟ᱾ ᱟᱨ ᱱᱚᱣᱟ ᱠᱚ ᱤᱫᱤ ᱠᱟᱛᱮ ᱟᱵᱚᱨᱤᱱ ᱥᱚᱝᱜᱚᱴᱷᱚᱱ ᱠᱚ ᱟᱜᱟᱢ ᱱᱤᱥᱯᱚᱛᱤ ᱪᱮᱫ ᱠᱚ ᱤᱫᱤᱭᱟ, ᱚᱱᱟ ᱪᱮᱛᱟᱱ ᱨᱮᱜᱮ ᱡᱚᱛᱚ ᱦᱚᱲᱟᱜ ᱱᱚᱡᱚᱨ ᱛᱟᱦᱮᱱ ᱠᱟᱱᱟ᱾ ᱟᱹᱰᱤ ᱟᱹᱰᱤ ᱥᱟᱨᱦᱟᱣ ᱜᱚᱢᱠᱮ, ᱢᱟ ᱡᱚᱦᱟᱨ ᱜᱮ᱾ ᱥᱟᱱᱟᱢ ᱠᱚ ᱡᱚᱦᱟᱨ᱾